ᱧᱮᱞ ᱯᱮ ᱜᱟᱛᱮ ᱠᱚ, ᱢᱤᱫᱴᱟᱝ ᱡᱤᱱᱤᱥᱤᱧ ᱫᱮᱠᱷᱟᱣ ᱟᱯᱮ ᱠᱟᱱᱟ᱾ ᱚᱠᱟ ᱠᱷᱚᱱ ᱚᱠᱟᱨᱮ ᱱᱟᱹᱲᱤ ᱨᱟᱠᱟᱵ ᱟᱠᱟᱱᱟ, ᱢᱟ ᱵᱩᱡᱷᱟᱹᱣ ᱯᱮ᱾ ᱱᱚᱜᱼᱚᱭ ᱱᱚᱰᱮ ᱠᱷᱚᱱ ᱱᱚᱜᱼᱚᱭ ᱱᱚᱰᱮ ᱵᱚᱞᱚᱭᱮᱱᱟ, ᱟᱨ ᱱᱚᱜᱼᱚᱭ ᱦᱟᱸᱰᱮ ᱚᱰᱚᱠᱮᱱᱟ᱾ ᱟᱨ ᱦᱟᱱᱛᱮ ᱦᱟᱱᱮ ᱵᱷᱤᱛᱨᱤ ᱦᱚᱸ ᱱᱟᱹᱲᱤ ᱠᱟᱱᱟ, ᱧᱮᱞ ᱯᱮ᱾ ᱟᱨ ᱱᱚᱜᱼᱚᱭ ᱱᱟᱡᱟᱨᱟ ᱧᱮᱞ ᱯᱮ, ᱛᱤᱱᱟᱹᱜ ᱪᱮᱦᱨᱟ ᱧᱮᱞᱚᱜ ᱠᱟᱱᱟ ᱢᱟ᱾ ᱟᱹᱰᱤ ᱱᱟᱯᱟᱭ ᱱᱟᱡᱟᱨᱟ᱾ ᱱᱚᱣᱟ ᱦᱚᱸ ᱱᱟᱦᱟᱜ ᱯᱟᱞᱮ ᱱᱟᱦᱟᱜ ᱚᱸᱰᱮ ᱨᱟᱠᱟᱵ ᱞᱟᱹᱜᱤᱫᱚᱜ᱾ ᱜᱟᱹᱰᱤ ᱱᱚᱜᱼᱚ ᱱᱚᱝᱠᱟ ᱠᱤᱨᱤᱧ ᱠᱟᱜ ᱟᱢ, ᱛᱤᱸᱜᱩ ᱜᱤᱰᱤ᱾ ᱱᱚᱣᱟ ᱠᱟᱨ ᱠᱚ ᱛᱤᱸᱜᱩ ᱜᱤᱰᱤ ᱟᱠᱟᱱᱟ᱾ ᱜᱟᱹᱰᱤ ᱢᱟ ᱜᱟᱹᱰᱤ, ᱟᱹᱰᱤ ᱠᱚᱢ ᱫᱚᱨᱠᱟᱨᱚᱜ ᱠᱟᱱᱟ ᱜᱟᱹᱰᱤ ᱠᱚᱫᱚ, ᱠᱷᱟᱹᱞᱤ ᱠᱤᱨᱤᱧ ᱜᱤᱰᱤᱭᱟ᱾ ᱠᱷᱟᱹᱞᱤ ᱱᱚᱜᱼᱚ ᱱᱚᱣᱟ ᱥᱠᱩᱴᱤ ᱠᱚᱜᱮ, ᱦᱩᱰᱤᱧ ᱜᱟᱹᱰᱤ ᱜᱮ ᱰᱷᱮᱨ ᱫᱚ ᱵᱮᱵᱚᱦᱟᱨᱚᱜ ᱠᱟᱱᱟ, ᱢᱟᱨᱟᱝ ᱜᱟᱹᱰᱤ ᱠᱚᱫᱚ ᱟᱹᱰᱤ ᱠᱚᱢ᱾